ᱢᱟᱱ ᱞᱤᱭᱟ ᱡᱮ ᱟᱯᱮ ᱨᱮᱱ ᱡᱟᱶᱟᱭ ᱠᱚᱲᱟ ᱮᱴᱟᱜ ᱮ ᱵᱟᱹᱦᱩ ᱡᱚᱝᱟᱜ ᱠᱟᱱᱟ, ᱟᱯᱮ ᱨᱚᱲ ᱦᱚᱱᱟ ᱪᱟᱦᱤᱭᱮ ᱥᱮ ᱪᱮᱫ ᱵᱟᱝ? ᱩᱱᱤ ᱢᱟ ᱥᱟᱨᱮᱭᱟᱜ ᱢᱮ ᱨᱚᱲᱮ ᱠᱟᱱ, ᱫᱚᱦᱚᱭᱮᱭᱟᱹᱧ ᱦᱟᱸᱜ᱾ ᱟᱫᱚ ᱩᱱᱤ ᱜᱚᱡ ᱮᱱ ᱠᱷᱟᱡ ᱫᱚ ᱟᱯᱮ ᱯᱮ ᱧᱮᱞ ᱫᱟ, ᱛᱚᱵᱮ ᱵᱟᱹᱦᱩ ᱠᱩᱲᱤ ᱛᱩᱫᱩᱜ ᱠᱟᱱᱟ, ᱩᱱᱤ ᱜᱤᱫᱽᱨᱟᱹᱭ ᱛᱩᱫᱩᱜ ᱠᱟᱱᱟ, ᱞᱟᱦᱟ ᱫᱚ ᱚᱠᱚᱭ ᱛᱟᱦᱮᱸ ᱠᱟᱱᱟ? ᱪᱩᱯᱤ, ᱩᱱᱠᱩᱣᱟᱜ ᱪᱩᱯᱤ ᱜᱮ ᱱᱩᱭ ᱥᱚᱞᱚᱢᱤ ᱢᱩᱨᱢᱩ ᱠᱚ ᱜᱚᱡ ᱦᱚᱪᱚ ᱠᱮᱫᱮᱭᱟ, ᱨᱟᱹᱰᱷᱩ ᱠᱩᱲᱤ ᱠᱚ ᱜᱚᱡ ᱦᱚᱪᱚ ᱠᱮᱫᱮᱭᱟ᱾ ᱪᱮᱫᱟᱜ ᱯᱮ ᱛᱷᱤᱨ ᱯᱮ ᱛᱟᱦᱮᱸ ᱠᱟᱱᱟ? ᱟᱯᱮ ᱵᱟᱯᱮ ᱛᱷᱤᱨ ᱯᱮ ᱵᱟᱯᱮ ᱛᱟᱦᱮᱸ ᱞᱮᱱ ᱠᱷᱟᱡ, ᱯᱮ ᱨᱚᱲ ᱞᱮᱠᱷᱟᱡ, ᱩᱱᱤ ᱠᱩᱲᱤ ᱫᱚ ᱵᱟᱭ ᱜᱚᱡ ᱠᱚᱜ ᱠᱮᱭᱟ᱾ ᱡᱚᱦᱟᱨ ᱜᱮ ᱥᱟᱱᱟᱢ ᱠᱚ᱾ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ ᱫᱮᱢᱟᱹᱨᱤᱭᱟᱹ, ᱡᱚ ᱞᱚᱵᱚ ᱦᱟᱸᱥᱫᱟ ᱟᱨ ᱥᱚᱞᱚᱢᱤ ᱢᱩᱨᱢᱩ᱾ ᱡᱚ ᱥᱚᱞᱚᱢᱤ ᱢᱩᱨᱢᱩ ᱫᱚ ᱢᱤᱫᱴᱮᱱ ᱨᱟᱭᱰᱟᱨ ᱠᱩᱲᱤ ᱦᱚᱸ ᱛᱟᱦᱮᱸ ᱠᱟᱱᱟ᱾ ᱱᱩᱭ ᱫᱚ ᱵᱮᱝᱜᱟᱞᱳᱨ ᱫᱤᱥᱚᱢ ᱨᱮ, ᱵᱮᱝᱜᱟᱞᱳᱨ ᱨᱮᱭ ᱠᱟᱹᱢᱤᱭᱮᱫ ᱛᱟᱦᱮᱸᱜᱼᱟ᱾ ᱟᱨ ᱱᱩᱭ ᱞᱚᱵᱚ ᱦᱟᱸᱥᱫᱟ ᱟᱨ ᱱᱩᱠᱤ ᱥᱚᱞᱚᱢᱤ ᱢᱩᱨᱢᱩ ᱢᱤᱫᱴᱮᱱ ᱫᱩᱞᱟᱹᱲ ᱥᱟᱹᱜᱟᱹᱭ ᱛᱚᱞᱮᱱ ᱛᱟᱹᱠᱤᱱᱟ᱾ ᱟᱨ ᱱᱩᱠᱤᱱ ᱫᱚ ᱟᱹᱰᱤ ᱜᱮᱦᱨᱟ ᱫᱩᱞᱟᱹᱲ ᱠᱤᱱ ᱫᱩᱞᱟᱹᱲ ᱮᱱᱟ᱾ ᱪᱮᱫᱟᱜ ᱪᱚ ᱯᱷᱮᱥᱵᱩᱠ ᱟᱨ ᱤᱱᱥᱴᱟᱜᱨᱟᱢ ᱛᱟᱞᱟᱨᱮ ᱱᱩᱠᱤᱱᱟᱜ ᱯᱷᱳᱴᱳ ᱠᱤᱱ ᱯᱳᱥᱴ ᱠᱮᱫᱟ, ᱵᱟᱝ ᱫᱚ ᱵᱚᱞᱮ ᱢᱤᱫᱴᱮᱱ ᱜᱟᱛᱮ ᱞᱮᱠᱟᱱᱟᱜ ᱥᱟᱹᱜᱟᱹᱭ ᱠᱤᱱ ᱛᱚᱞ ᱠᱮᱫᱟ᱾ ᱟᱭᱢᱟ ᱦᱚᱲ ᱠᱚ ᱵᱟᱲᱟᱭ ᱠᱟᱱᱟ ᱱᱩᱠᱤᱱ ᱫᱚ ᱜᱟᱛᱮ ᱢᱮᱱᱟᱜ ᱠᱤᱱᱟ, ᱱᱩᱠᱤᱱ ᱫᱚ ᱦᱟᱸᱜ ᱠᱤᱱ ᱵᱟᱯᱞᱟᱜᱼᱟ ᱠᱤᱱ ᱦᱟᱸᱜ᱾ ᱟᱥᱮ ᱢᱤᱫᱴᱮᱱ ᱱᱩᱭ ᱞᱚᱵᱚ ᱦᱟᱸᱥᱫᱟ ᱱᱤᱭᱟᱹ ᱢᱮᱱᱫᱟ ᱢᱤᱫᱴᱮᱱ ᱤᱱᱴᱟᱨᱵᱷᱤᱭᱩ ᱨᱮ, ᱵᱟᱝ ᱫᱚ ᱵᱚᱞᱮ ᱱᱩᱭ ᱦᱟᱸᱜ ᱤᱧ ᱫᱚᱦᱚᱭᱮᱭᱟ ᱦᱟᱸᱜ, ᱜᱟᱛᱮ ᱢᱮᱱᱟᱜ ᱞᱤᱧᱟ, ᱱᱤᱭᱟᱹ ᱦᱚᱸᱭ ᱢᱮᱱᱮᱫ ᱠᱟᱱᱟ ᱞᱚᱵᱚ ᱦᱟᱸᱥᱫᱟ᱾ ᱟᱨ ᱪᱮᱫ ᱵᱟᱝ ᱡᱟᱞᱟᱛᱮ, ᱪᱮᱫ ᱵᱟᱝ ᱠᱟᱨᱚᱱ ᱛᱮ ᱱᱩᱭ ᱥᱚᱞᱚᱢᱤ ᱢᱩᱨᱢᱩ ᱫᱚᱭ ᱯᱟᱹᱥᱤ ᱜᱚᱡ ᱮᱱᱟ ᱥᱮ ᱵᱚᱸᱜᱟ ᱛᱟᱞᱟᱭᱮᱱᱟ᱾ ᱟᱫᱚ ᱱᱤᱭᱟᱹ ᱠᱚᱱᱯᱷᱟᱨᱢ ᱵᱟᱝ ᱠᱚᱱᱯᱷᱟᱨᱢᱚᱜ ᱠᱟᱱᱟ ᱚᱠᱚᱭ ᱠᱷᱟᱱ ᱛᱮ ᱜᱚᱡ ᱟᱠᱟᱱᱟ᱾ ᱟᱭᱢᱟ ᱞᱮᱠᱟᱱ ᱤᱭᱩᱴᱩᱵᱟᱨ ᱠᱚ ᱢᱮᱱᱫᱟ ᱵᱚᱞᱮ ᱱᱩᱭ ᱥᱚᱸᱜᱮ ᱛᱮ ᱫᱟᱬᱟᱱ ᱠᱟᱱ ᱛᱟᱦᱮᱸᱜᱼᱟ, ᱱᱩᱭ ᱥᱚᱸᱜᱮ ᱛᱮ ᱯᱷᱳᱴᱳᱜ ᱠᱟᱱ ᱛᱟᱦᱮᱸᱜᱼᱟ, ᱱᱩᱭ ᱥᱚᱸᱜᱮ ᱛᱮ ᱱᱤᱭᱟᱹ ᱛᱟᱦᱮᱸ ᱠᱟᱱ ᱛᱮᱜᱮ, ᱱᱩᱭ ᱠᱟᱠᱷᱟᱱ ᱛᱮᱜᱮ, ᱞᱚᱵᱚ ᱦᱟᱸᱥᱫᱟ ᱠᱟᱠᱷᱟᱱ ᱛᱮᱜᱮ ᱯᱟᱹᱥᱤ ᱜᱚᱡ ᱟᱠᱟᱱᱟ, ᱚᱱᱠᱟᱱᱟᱜ ᱱᱩᱠᱩ ᱤᱭᱩᱴᱩᱵᱟᱨ ᱠᱚ ᱢᱮᱱᱮᱫ ᱠᱟᱱᱟ᱾ ᱟᱨᱦᱚᱸ ᱠᱟᱛᱷᱟ ᱨᱟᱠᱟᱵᱚᱜ ᱠᱟᱱᱟ, ᱱᱤᱛᱚᱜ ᱱᱩᱭ ᱡᱚ ᱥᱚᱞᱚᱢᱤ ᱢᱩᱨᱢᱩᱭ ᱜᱚᱡ ᱮᱱᱟ, ᱥᱮ ᱱᱩᱭ ᱨᱟᱭᱰᱟᱨ ᱠᱩᱲᱤ ᱜᱚᱡ ᱮᱱᱟ, ᱱᱤᱛᱚᱜ ᱟᱨᱦᱚᱸ ᱨᱟᱠᱟᱵᱚᱜ ᱠᱟᱱᱟ, ᱵᱟᱝ ᱫᱚ ᱵᱚᱞᱮ ᱞᱚᱵᱚ ᱦᱟᱸᱥᱫᱟ ᱨᱮᱱ ᱵᱟᱨᱭᱟ ᱵᱟᱹᱦᱩ ᱠᱤᱱ ᱛᱟᱦᱮᱸ ᱠᱟᱱᱟ, ᱢᱤᱫᱴᱮᱱ ᱫᱚ ᱜᱤᱫᱽᱨᱟᱹ ᱢᱮᱱᱟᱭᱟ, ᱢᱤᱫᱴᱮᱱ ᱫᱚ ᱜᱤᱫᱽᱨᱟᱹ ᱵᱟᱹᱱᱩᱭᱟ᱾ ᱠᱟᱛᱷᱟ ᱱᱤᱭᱟᱹ ᱦᱚᱸ ᱨᱟᱠᱟᱵᱚᱜ ᱠᱟᱱᱟ᱾ ᱟᱨ ᱠᱟᱛᱷᱟ ᱱᱤᱛᱚᱜ, ᱠᱟᱛᱷᱟᱧ ᱥᱩᱴᱩᱡ ᱞᱟᱹᱜᱤᱫ᱾ ᱵᱚᱞᱮ ᱜᱟᱹᱞᱛᱤ ᱚᱠᱚᱭ ᱠᱟᱨᱚᱱ ᱛᱮ ᱦᱩᱭ ᱠᱟᱱᱟ, ᱚᱠᱚᱭ ᱠᱟᱨᱚᱱ ᱛᱮ ᱱᱩᱭ ᱥᱚᱞᱚᱢᱤ ᱢᱩᱨᱢᱩ ᱫᱚ ᱜᱚᱡ ᱟᱠᱟᱱᱟ, ᱚᱠᱚᱭ ᱠᱟᱨᱚᱱ ᱛᱮ ᱥᱚᱞᱚᱢᱤ ᱢᱩᱨᱢᱩ ᱠᱚ ᱜᱚᱡ ᱦᱚᱪᱚ ᱠᱟᱫᱮᱭᱟ᱾ ᱫᱮᱞᱟ ᱱᱤᱭᱟᱹ ᱯᱩᱨᱟᱹ ᱰᱤᱴᱮᱞ ᱵᱚᱱ ᱵᱟᱲᱟᱭᱟ᱾ ᱟᱸᱡᱚᱢ ᱯᱮ, ᱱᱩᱭ ᱥᱟᱨᱮᱭᱟᱢ ᱞᱚᱵᱚ ᱦᱟᱸᱥᱫᱟᱭ ᱢᱮᱱᱮᱫ ᱠᱟᱱᱟ, ᱢᱤᱫᱴᱮᱱ ᱤᱭᱩᱴᱩᱵᱟᱨ ᱢᱤᱫᱴᱮᱱ ᱤᱱᱴᱟᱨᱵᱷᱤᱭᱩ ᱨᱮ ᱢᱮᱱᱮᱫ ᱠᱟᱱᱟ ᱵᱚᱞᱮ ᱩᱱᱤᱧ ᱫᱚᱦᱚᱭᱮᱭᱟ ᱥᱮ ᱢᱤᱫᱴᱮᱱ ᱨᱤᱞᱮᱥᱚᱱᱥᱤᱯ ᱢᱮᱱᱟᱜ ᱛᱟᱹᱞᱤᱧᱟ, ᱜᱟᱛᱮ ᱢᱮᱱᱟᱜ ᱞᱤᱧᱟ, ᱦᱤᱡᱩᱜ ᱠᱟᱱ ᱫᱤᱱ ᱨᱮ ᱦᱟᱸᱜ ᱤᱧ ᱫᱚᱦᱚᱭᱮᱭᱟ᱾ ᱥᱟᱨᱮᱭᱟᱢᱮ ᱨᱚᱲ ᱮᱫᱟ᱾ ᱟᱨ ᱱᱟᱛᱮ ᱡᱚ ᱢᱮᱱᱟᱭᱟ, ᱵᱟᱨᱭᱟ ᱵᱟᱹᱦᱩ ᱠᱩᱲᱤ ᱢᱮᱱᱟᱜ ᱠᱤᱱᱟ, ᱱᱩᱠᱤᱱ ᱪᱤᱠᱟᱛᱮ ᱠᱟᱛᱷᱟ ᱵᱟᱹᱠᱤᱱ ᱨᱟᱠᱟᱵ ᱮᱫᱟ? ᱱᱩᱭ ᱱᱚᱛᱮ, ᱱᱩᱭ ᱱᱟᱛᱮ᱾ ᱥᱟᱨᱮᱭᱟᱢᱮ ᱢᱮᱱᱫᱟ ᱟᱹᱞᱤᱧ ᱜᱟᱛᱮ ᱢᱮᱱᱟᱜ ᱞᱤᱧᱟ, ᱚᱱᱟ ᱦᱚᱸ ᱯᱷᱮᱥᱵᱩᱠ ᱢᱟᱫᱽᱫᱷᱚᱢ ᱛᱮ ᱥᱮ ᱱᱤᱭᱟᱹ ᱤᱱᱴᱟᱨᱵᱷᱤᱭᱩ ᱢᱟᱫᱽᱫᱷᱚᱢ ᱛᱮ ᱱᱤᱭᱟᱹᱭ ᱢᱮᱱᱮᱫ ᱠᱟᱱᱟ, ᱜᱟᱛᱮ ᱢᱮᱱᱟᱜ ᱞᱤᱧᱟ᱾ ᱠᱷᱩᱫᱮ ᱢᱮᱱ ᱮᱫᱟ, ᱠᱷᱩᱫ ᱜᱟᱛᱮ ᱢᱮᱱᱫᱟ, ᱜᱟᱛᱮ ᱢᱮᱱᱟᱜ ᱞᱤᱧᱟ, ᱞᱮᱠᱤᱱ ᱱᱟᱛᱮ ᱵᱟᱹᱦᱩ ᱠᱩᱲᱤ ᱢᱮᱱᱟᱭ, ᱱᱩᱠᱤᱱ ᱪᱮᱠᱟ ᱵᱟᱹᱠᱤᱱ ᱨᱚᱲ ᱫᱟᱲᱮᱭᱟᱜ ᱠᱟᱱᱟ? ᱡᱟᱦᱟᱸ ᱛᱤᱱᱟᱹᱜ ᱟᱹᱠᱤᱱ ᱨᱮ ᱡᱷᱟᱜᱽᱲᱟ ᱢᱮᱱᱟᱜ ᱛᱟᱹᱠᱤᱱ, ᱮᱱᱛᱮᱫ ᱞᱚᱵᱚ ᱦᱟᱸᱥᱫᱟ ᱥᱮ ᱩᱱᱤ ᱵᱟᱹᱦᱩ ᱠᱩᱲᱤ ᱥᱮ ᱩᱱᱤ ᱜᱤᱫᱽᱨᱟᱹ, ᱡᱟᱦᱟᱸ ᱛᱤᱱᱟᱹᱜ ᱩᱱᱠᱤᱱ ᱡᱷᱟᱜᱽᱲᱟ ᱢᱮᱱᱟᱜ ᱛᱟᱹᱠᱤᱱ, ᱟᱜᱟᱨ ᱱᱩᱭ ᱢᱮ ᱮᱴᱟᱜ ᱴᱷᱮᱱ ᱵᱟᱹᱦᱩ ᱡᱚᱝᱟᱜ ᱠᱟᱱᱟ, ᱱᱚᱰᱮ ᱥᱟᱨᱮᱭᱟᱢᱮ ᱨᱚᱲ ᱮᱫᱟ, ᱱᱩᱭ ᱦᱟᱸᱜ ᱱᱩᱭᱤᱧ ᱫᱚᱦᱚᱭᱮᱭᱟ ᱦᱟᱸᱜ ᱤᱧ ᱫᱚ, ᱥᱟᱨᱮᱭᱟᱢ ᱤᱱᱴᱟᱨᱵᱷᱤᱭᱩ ᱨᱮ ᱨᱚᱲ ᱮᱫᱟ, ᱞᱮᱠᱤᱱ ᱱᱟᱹᱭ ᱵᱟᱹᱦᱩ ᱠᱩᱲᱤ ᱥᱮ ᱩᱱᱤ ᱜᱤᱫᱽᱨᱟᱹ ᱪᱤᱠᱟᱛᱮ ᱵᱟᱹᱠᱤᱱ ᱨᱚᱲ ᱨᱟᱠᱟᱵ ᱞᱮᱫᱟ? ᱥᱮ ᱚᱸᱰᱮᱱ ᱠᱚ ᱡᱤᱛᱱᱟ ᱵᱷᱤ ᱠᱩᱲᱤ, ᱩᱱᱤ ᱵᱟᱹᱦᱩ ᱠᱩᱲᱤ ᱨᱮᱱ ᱜᱚᱜᱚ ᱵᱟᱵᱟ ᱪᱤᱠᱟ ᱵᱟᱠᱚ ᱨᱚᱲ ᱨᱟᱠᱟᱵ ᱫᱟᱲᱮᱭᱟᱫᱟ? ᱱᱩᱭ ᱡᱟᱶᱟᱭ ᱠᱚᱲᱟ ᱢᱟ ᱮᱴᱟᱜ ᱵᱟᱹᱦᱩ ᱡᱚᱝᱟᱜ ᱠᱟᱱᱟ ᱮᱴᱟᱜ ᱤᱡ᱾ ᱪᱮᱫᱟᱜ ᱵᱟᱠᱚ ᱨᱚᱲ ᱧᱟᱢ ᱞᱮᱫᱟ? ᱪᱮᱫᱟᱜ ᱵᱟᱠᱚ ᱨᱚᱲ ᱨᱟᱠᱟᱵ ᱞᱮᱫᱟ? ᱡᱚᱵ ᱱᱩᱭ ᱥᱚᱞᱚᱢᱤ ᱢᱩᱨᱢᱩᱭ ᱜᱚᱡᱚᱜ ᱠᱟᱱᱟ, ᱛᱚᱵᱮ ᱱᱩᱠᱩ ᱠᱚ ᱵᱟᱹᱦᱩ ᱠᱚᱠᱚ ᱛᱩᱫᱚᱜ ᱠᱟᱱ ᱛᱟᱠᱚᱣᱟ, ᱜᱤᱫᱽᱨᱟᱹ ᱠᱚ ᱛᱩᱫᱚᱜ ᱠᱟᱱ ᱛᱟᱠᱚᱣᱟ᱾ ᱞᱟᱦᱟ ᱫᱚ ᱚᱠᱟ ᱨᱮᱠᱚ ᱛᱟᱦᱮᱸ ᱠᱟᱱᱟ? ᱠᱟᱛᱷᱟ ᱱᱚᱰᱮ ᱵᱟᱪᱷᱟᱣ ᱛᱩᱞᱟᱹ ᱨᱮᱱᱟᱜ ᱠᱟᱛᱷᱟ ᱵᱷᱟᱭ᱾ ᱡᱚᱵ ᱱᱩᱭ ᱥᱚᱞᱚᱢᱤ ᱢᱩᱨᱢᱩᱭ ᱜᱚᱡᱚᱜ ᱠᱟᱱᱟ, ᱪᱮᱫ ᱵᱟᱝ ᱠᱟᱨᱚᱱ ᱛᱮ, ᱪᱮᱫ ᱵᱟᱝ ᱡᱟᱞᱟ ᱛᱮ ᱜᱚᱡᱚᱜ ᱠᱟᱱᱟ, ᱴᱷᱤᱠ? ᱟᱨ ᱛᱚᱵᱮ ᱜᱚᱡᱚᱜ ᱠᱟᱱᱟᱭ, ᱛᱚᱵᱮ ᱱᱤᱭᱟᱹ ᱱᱩᱠᱤᱱ ᱵᱟᱹᱦᱩ ᱠᱩᱲᱤ ᱠᱤᱱᱛᱩ ᱵᱟᱨᱭᱟ ᱵᱟᱹᱦᱩ ᱠᱩᱲᱤ ᱛᱩᱫᱚᱜ ᱠᱟᱱᱟ, ᱢᱤᱫᱴᱮᱱ ᱠᱩᱲᱤ, ᱩᱱᱤ ᱵᱟᱹᱦᱩ ᱠᱩᱲᱤ ᱢᱤᱫᱴᱮᱱ ᱠᱩᱲᱤ ᱜᱤᱫᱽᱨᱟᱹᱭ ᱛᱩᱫᱚᱜ ᱠᱟᱱᱟ᱾ ᱟᱯᱮ ᱱᱤᱭᱟᱹ ᱵᱩᱡᱷᱟᱹᱣ ᱯᱮ, ᱞᱟᱦᱟᱛᱮ ᱚᱠᱟ ᱠᱤᱱ ᱛᱟᱦᱮᱸ ᱠᱟᱱᱟ ᱩᱱᱤ ᱵᱟᱨᱭᱟ ᱵᱟᱹᱦᱩ ᱠᱩᱲᱤ ᱥᱮ ᱩᱱᱤ ᱜᱤᱫᱽᱨᱟᱹ? ᱪᱮᱫᱟᱜ ᱟᱣᱟᱡᱽ ᱵᱟᱠᱚ ᱨᱚᱲᱮᱫ ᱛᱟᱦᱮᱸᱜᱼᱟ, ᱟᱣᱟᱡᱽ ᱵᱟᱠᱚ ᱩᱴᱷᱟᱹᱣᱮᱫ ᱛᱟᱦᱮᱸᱜᱼᱟ? ᱱᱩᱭ ᱢᱟ ᱱᱚᱰᱮ ᱥᱟᱨᱮᱭᱟᱢ, ᱱᱩᱭ ᱢᱟ ᱤᱱᱴᱟᱨᱵᱷᱤᱭᱩ ᱨᱮ ᱥᱟᱹᱨᱤᱭᱟᱜ ᱮ ᱨᱚᱲᱮᱫ ᱠᱟᱱ, ᱱᱩᱭ ᱦᱚᱧ ᱫᱚᱦᱚᱭᱮᱭᱟ ᱦᱟᱸᱜ ᱤᱧ ᱦᱟᱸᱜ, ᱥᱟᱹᱨᱤᱭᱟᱜ ᱮ ᱢᱮᱱᱮᱫ ᱠᱟᱱ᱾ ᱟᱨ ᱞᱮᱠᱤᱱ ᱱᱚᱰᱮ ᱵᱟᱨᱭᱟ ᱵᱟᱹᱦᱩ ᱠᱩᱲᱤ ᱢᱮᱱᱟᱜ ᱠᱤᱱᱟᱹ, ᱥᱮ ᱢᱤᱫᱴᱮᱱ ᱜᱤᱫᱽᱨᱟᱹ ᱢᱮᱱᱟᱭᱟ, ᱱᱩᱠᱩ ᱪᱮᱠᱟ ᱵᱟᱠᱚ ᱠᱟᱛᱷᱟ ᱠᱚ ᱨᱟᱠᱟᱵ ᱫᱟᱲᱮᱭᱟᱜ ᱠᱟᱱᱟ? ᱱᱤᱝᱠᱟ ᱵᱟᱝ ᱟᱞᱚᱢ ᱠᱟᱹᱢᱤᱭᱟ, ᱱᱤᱝᱠᱟ ᱟᱞᱚᱢ ᱠᱟᱹᱢᱤᱭᱟ, ᱟᱢᱨᱮᱱ ᱜᱤᱫᱽᱨᱟᱹ ᱢᱮᱱᱟᱭᱟ, ᱪᱮᱫᱟᱜ ᱵᱟᱠᱚ ᱨᱟᱠᱟᱵ ᱞᱮᱱᱟ? ᱠᱟᱛᱷᱟ ᱱᱚᱰᱮ, ᱠᱟᱛᱷᱟ ᱛᱩᱞᱟᱹ ᱨᱮᱱᱟᱜ ᱠᱟᱱᱟ ᱥᱮ᱾ ᱟᱢ ᱡᱟᱦᱟᱸ ᱛᱤᱱᱟᱹᱜ ᱮᱢ ᱡᱷᱟᱜᱽᱲᱟ ᱠᱚ, ᱟᱵᱮᱱ ᱡᱩᱨᱤ ᱯᱟᱹᱨᱤ ᱨᱮ ᱡᱟᱦᱟᱸ ᱛᱤᱱᱟᱹᱜ ᱮᱢ ᱡᱷᱟᱜᱽᱲᱟ ᱠᱚ, ᱮᱱ ᱦᱚᱸᱛᱚ ᱟᱢ ᱫᱚ ᱟᱢ ᱴᱷᱮᱱ ᱠᱷᱚᱱ ᱮᱴᱟᱜ ᱩᱱᱤ ᱦᱤᱨᱟᱹᱢᱟᱢ ᱠᱟᱱᱟᱭ, ᱦᱤᱨᱟᱹᱢᱟᱢ ᱠᱟᱱᱟᱭ, ᱟᱢ ᱫᱚ ᱵᱟᱢ ᱧᱮᱞ ᱧᱟᱢ ᱮᱫᱟ? ᱤᱧ ᱦᱤᱨᱟᱹᱢᱟᱹᱧ ᱠᱟᱱᱟᱭ, ᱥᱳᱥᱟᱞ ᱢᱤᱰᱤᱭᱟ ᱨᱮ ᱱᱤᱝᱠᱟᱭ ᱢᱮᱱᱮᱫ ᱠᱟᱱᱟ, ᱵᱚᱞᱮ ᱤᱧ ᱫᱚᱦᱚᱭᱮᱭᱟ ᱦᱟᱸᱜ᱾ ᱟᱯᱮ ᱨᱮᱱ ᱡᱮ ᱩᱱᱤ ᱠᱩᱲᱤ ᱟᱡ ᱵᱟᱵᱟ ᱚᱠᱟᱭ ᱱᱟᱠᱚ? ᱠᱩᱲᱤ ᱟᱡ ᱵᱚᱭᱦᱟ ᱠᱚ ᱚᱠᱟᱭ ᱱᱟᱠᱚ? ᱥᱮ ᱩᱱᱠᱩ ᱟᱛᱳ ᱨᱮᱱ ᱦᱚᱲ ᱠᱚ ᱚᱠᱟᱭᱮᱱᱟ ᱡᱮ ᱩᱱᱠᱩ ᱟᱹᱰᱤ ᱫᱷᱩᱢᱫᱷᱟᱢ ᱛᱮᱠᱚ ᱵᱟᱯᱞᱟ ᱞᱮᱫ ᱠᱚ? ᱚᱠᱟᱭ ᱱᱟᱠᱚ? ᱩᱱᱠᱩ ᱢᱮᱱᱮᱫ ᱠᱟᱱᱟ ᱠᱚ ᱫᱷᱩᱢᱫᱷᱟᱢ ᱛᱮᱠᱚ ᱵᱟᱯᱞᱟ ᱟᱠᱟᱫ ᱠᱤᱱᱟᱹ, ᱢᱚᱡᱽ ᱛᱮ ᱢᱮᱱᱟᱜ ᱠᱤᱱᱟᱹ, ᱩᱱᱠᱩ ᱟᱛᱳ ᱨᱮᱱ ᱦᱚᱲ ᱠᱚ ᱚᱠᱟᱭᱮᱱᱟ? ᱱᱩᱭ ᱢᱟ ᱥᱟᱹᱨᱤᱭᱟᱜ ᱮ ᱢᱮᱱᱮᱫ ᱠᱟᱱ, ᱱᱚᱰᱮ ᱤᱧ ᱵᱟᱯᱞᱟᱧ ᱦᱟᱸᱜ, ᱛᱟᱦᱮᱱᱟᱞᱤᱧ ᱦᱟᱸᱜ᱾ ᱡᱚᱵ ᱱᱩᱭ ᱠᱩᱲᱤ ᱜᱚᱡᱚᱜ ᱠᱟᱱᱟ, ᱛᱚᱵᱮ ᱟᱹᱱᱤᱡ ᱵᱮᱱ ᱧᱮᱞ ᱧᱟᱢ ᱮᱫᱟ᱾ ᱱᱩᱭ ᱵᱟᱨᱭᱟ ᱜᱤᱫᱽᱨᱟᱹ ᱦᱮᱱᱟᱜ ᱥᱮ ᱢᱤᱫᱴᱮᱱ ᱵᱟᱨᱭᱟ ᱵᱟᱹᱦᱩ ᱠᱩᱲᱤ ᱢᱮᱱᱟᱜ ᱠᱤᱱ ᱛᱟᱭᱟ᱾ ᱟᱨ ᱯᱷᱨᱤ ᱯᱷᱟᱱᱰ ᱯᱮ ᱫᱟᱬᱟ ᱦᱚᱪᱚᱣᱟᱭ ᱠᱟᱱᱟ, ᱯᱷᱨᱤ ᱯᱷᱟᱱᱰ᱾ ᱟᱫᱚ ᱚᱠᱚᱭᱟᱜ ᱜᱟᱹᱞᱛᱤ ᱠᱟᱱᱟ ᱱᱚᱰᱮ? ᱤᱧ ᱫᱚ ᱡᱟᱦᱟᱸ ᱛᱮᱜᱮ ᱧᱮᱞ ᱧᱟᱢᱮᱫ ᱠᱟᱱᱟ ᱜᱟᱹᱞᱛᱤ ᱠᱷᱟᱡ, ᱱᱩᱠᱤᱱ ᱵᱟᱨᱭᱟ ᱵᱟᱹᱦᱩ ᱠᱩᱲᱤᱭᱟᱜ, ᱥᱮ ᱩᱱᱠᱤᱱ ᱵᱟᱹᱦᱩ ᱠᱩᱲᱤ ᱨᱮᱱ ᱟᱡ ᱵᱟᱵᱟᱣᱟᱜ ᱜᱟᱹᱞᱛᱤ ᱠᱟᱱᱟ, ᱟᱡ ᱵᱚᱭᱦᱟ ᱠᱩᱲᱤᱭᱟᱜ ᱠᱚᱲᱟᱣᱟᱜ ᱜᱟᱹᱞᱛᱤ ᱠᱟᱱᱟ᱾ ᱢᱟᱱ ᱞᱮ ᱡᱮ ᱟᱯᱮ ᱨᱮᱱ ᱡᱟᱶᱟᱭ ᱠᱚᱲᱟ ᱮᱴᱟᱜ ᱵᱟᱹᱦᱩ ᱡᱚᱝᱟᱜ ᱠᱟᱱᱟ, ᱟᱯᱮ ᱨᱚᱲ ᱦᱚᱱᱟ ᱪᱟᱦᱤᱭᱮ ᱥᱮ ᱪᱮᱫ ᱵᱟᱝ? ᱩᱱᱤ ᱢᱟ ᱥᱟᱹᱨᱤᱭᱟᱜ ᱢᱮ ᱨᱚᱲᱮ ᱠᱟᱱ, ᱫᱚᱦᱚᱭᱮᱭᱟᱹᱧ ᱦᱟᱸᱜ᱾ ᱟᱫᱚ ᱩᱱᱤ ᱜᱚᱡ ᱮᱱ ᱠᱷᱟᱡ ᱫᱚ ᱟᱯᱮ ᱯᱮ ᱧᱮᱞ ᱫᱟ, ᱛᱚᱵᱮ ᱵᱟᱹᱦᱩ ᱠᱩᱲᱤ ᱛᱩᱫᱩᱜ ᱠᱟᱱᱟ, ᱩᱱᱤ ᱜᱤᱫᱽᱨᱟᱹᱭ ᱛᱩᱫᱩᱜ ᱠᱟᱱᱟ, ᱞᱟᱦᱟ ᱫᱚ ᱚᱠᱚᱭ ᱛᱟᱦᱮᱸ ᱠᱟᱱᱟ? ᱠᱟᱛᱷᱟ ᱱᱤᱭᱟᱹ ᱟᱯᱮ ᱵᱩᱡᱷᱟᱹᱣ ᱛᱟᱵᱚᱱ ᱯᱮ᱾ ᱟᱜᱟᱨ ᱩᱱᱤ ᱥᱳᱞᱳᱢᱤ ᱢᱩᱨᱢᱩ ᱵᱟᱭ ᱜᱚᱡ ᱞᱮᱱᱠᱷᱟᱡ, ᱥᱮ ᱩᱱᱤ ᱨᱟᱭᱰᱟᱨ ᱠᱩᱲᱤ ᱵᱟᱭ ᱜᱚᱡ ᱞᱮᱱᱠᱷᱟᱡ, ᱛᱚ ᱱᱩᱠᱩ ᱠᱚ ᱛᱩᱫ ᱠᱚᱜ ᱜᱮᱭᱟ? ᱱᱩᱠᱩ ᱢᱤᱫᱴᱮᱱ ᱠᱩᱲᱤ ᱜᱤᱫᱽᱨᱟᱹᱭ ᱢᱮᱱᱟᱭᱟ, ᱢᱤᱫ ᱵᱟᱨᱭᱟ ᱵᱟᱹᱦᱩ ᱠᱩᱲᱤ ᱠᱤᱱ ᱛᱟᱦᱮᱸ ᱠᱟᱱ, ᱩᱱᱠᱩ ᱛᱩᱫ ᱠᱚᱜ ᱜᱮᱭᱟ? ᱟᱨ ᱱᱚᱰᱮ ᱦᱚᱸ ᱧᱮᱞ ᱧᱟᱢᱚᱜ ᱠᱟᱱᱟ ᱡᱮ ᱩᱱᱠᱩ ᱯᱚᱨᱤᱵᱟᱨᱮ ᱠᱩᱞᱤᱭᱮᱫ ᱠᱚᱣᱟ, ᱢᱤᱫᱴᱮᱱ ᱠᱚᱲᱟ, ᱟᱡ ᱵᱚᱭᱦᱟ ᱠᱚᱲᱟᱭ ᱠᱩᱞᱤᱭᱮᱫᱮᱭᱟ, ᱩᱱᱤ ᱪᱮᱫ ᱦᱚᱸ ᱵᱟᱠᱚ ᱵᱟᱲᱟᱭ ᱠᱟᱱᱟ ᱠᱚ᱾ ᱞᱮᱠᱤᱱ ᱟᱛᱳ ᱨᱮᱱ ᱦᱚᱲ ᱠᱚ ᱵᱟᱲᱟᱭ ᱠᱟᱱᱟ᱾ ᱟᱨ ᱱᱩᱠᱩ ᱚᱠᱚᱭ ᱩᱱᱠᱩ ᱯᱚᱨᱤᱵᱟᱨ ᱠᱟᱱᱟ, ᱞᱚᱵᱩ ᱦᱟᱸᱥᱫᱟ ᱨᱮᱱ ᱯᱚᱨᱤᱵᱟᱨ, ᱩᱱᱠᱩ ᱢᱟ ᱪᱮᱫ ᱦᱚᱸ ᱵᱟᱠᱚ ᱵᱟᱲᱟᱭ ᱠᱟᱱ᱾ ᱱᱤᱭᱟᱹ ᱪᱮᱫ ᱞᱮᱠᱟᱱ ᱠᱟᱛᱷᱟ ᱠᱟᱱᱟ? ᱪᱮᱫ ᱞᱮᱠᱟᱱ ᱯᱚᱭᱮᱱᱴ ᱠᱟᱱᱟ ᱱᱤᱭᱟᱹ ᱫᱚ? ᱤᱧ ᱢᱟᱱᱟᱣ ᱠᱟᱱᱟ ᱩᱱᱤ ᱠᱷᱟᱱᱛᱟᱭ ᱜᱚᱡ ᱟᱠᱟᱱᱟ, ᱩᱱᱤ ᱞᱚᱵᱚ ᱦᱟᱸᱥᱫᱟ ᱫᱚ ᱩᱱᱤ ᱠᱩᱲᱤ, ᱞᱚᱵᱚ ᱦᱟᱸᱥᱫᱟ ᱠᱷᱟᱱᱛᱮ ᱩᱱᱤ ᱠᱩᱲᱤ ᱜᱚᱡ ᱟᱠᱟᱱᱟ᱾ ᱱᱤᱭᱟᱹ ᱡᱟᱸᱪ ᱨᱮᱱᱟᱜ ᱵᱤᱥᱚᱭ ᱠᱟᱱᱟ, ᱪᱮᱫ ᱠᱟᱨᱚᱱ ᱛᱮ ᱜᱚᱡ ᱟᱠᱟᱱᱟ, ᱚᱠᱚᱭᱟᱜ ᱫᱟᱵᱟᱵ ᱛᱮ ᱜᱚᱡ ᱟᱠᱟᱱᱟ, ᱱᱤᱭᱟᱹ ᱫᱚ ᱡᱟᱸᱪ ᱫᱚ ᱵᱟᱝ ᱦᱩᱭ ᱟᱠᱟᱱᱟ᱾ ᱟᱨ ᱯᱷᱟᱞᱛᱩ ᱨᱮᱱᱟᱜ ᱩᱱᱤ ᱫᱚ ᱟᱨᱳᱯ ᱫᱚ ᱵᱟᱵᱚᱱ ᱮᱢ ᱫᱟᱲᱮᱣᱟᱭᱟ᱾ ᱱᱤᱛᱚᱜ ᱡᱟᱸᱪ ᱨᱮᱱᱟᱜ ᱵᱤᱥᱚᱭ ᱠᱟᱱᱟ, ᱯᱩᱞᱤᱥ ᱠᱚ ᱡᱟᱸᱪᱟ ᱪᱮᱫ ᱠᱟᱱᱟ ᱵᱟᱝ ᱠᱟᱱᱟ, ᱛᱚᱵᱮ ᱵᱩᱡᱷᱟᱹᱜᱼᱟ, ᱛᱚᱵᱮ ᱩᱱᱤ ᱫᱳᱥᱤ ᱟᱵᱚ ᱵᱚᱱ ᱴᱷᱟᱨᱟᱣ ᱫᱟᱲᱮᱣᱟᱭᱟ᱾ ᱵᱟᱠᱷᱟᱱ ᱱᱤᱝᱠᱟ ᱫᱚ ᱞᱚᱵᱚ ᱦᱟᱸᱥᱫᱟ ᱵᱟᱵᱚᱱ ᱫᱳᱥᱤ ᱵᱚᱱ ᱴᱷᱟᱨᱟᱣ ᱫᱟᱲᱮᱣᱟᱭᱟ᱾ ᱢᱮᱱᱮ ᱢᱮᱱ ᱫᱟᱲᱮᱭᱟᱜ ᱜᱮᱭᱟ ᱟᱹᱰᱤ ᱫᱷᱳᱠᱟᱵᱟᱡᱽ ᱦᱚᱲ ᱠᱟᱱᱟᱭ, ᱞᱮᱠᱤᱱ ᱥᱚᱨᱠᱟᱨ ᱪᱮᱫ ᱮ ᱢᱮᱱᱟ ᱚᱱᱟ ᱟᱢ ᱛᱚ ᱢᱟᱱᱟᱣ ᱦᱩᱭᱩᱜ ᱛᱟᱢᱟ᱾ ᱯᱩᱞᱤᱥ ᱯᱨᱚᱥᱟᱥᱚᱱ ᱪᱮᱫ ᱮ ᱢᱮᱱᱟ ᱚᱱᱟ ᱛᱚ ᱢᱟᱱᱟᱣ ᱦᱩᱭᱩᱜ ᱛᱟᱢᱟ᱾ ᱠᱟᱛᱷᱟ ᱱᱚᱰᱮ ᱦᱚᱸ ᱠᱟᱱᱟ ᱡᱮ ᱵᱚᱞᱮ ᱱᱚᱰᱮ ᱵᱟᱹᱦᱩ ᱠᱩᱲᱤ ᱢᱮᱱᱟᱭᱟ, ᱵᱟᱹᱦᱩ ᱠᱩᱲᱤ ᱢᱮᱱᱟᱭᱟ, ᱟᱨ ᱞᱚᱵᱚ ᱦᱟᱸᱥᱫᱟ ᱮᱴᱟᱜ ᱨᱮ ᱵᱟᱹᱦᱩ, ᱮᱴᱟᱜ ᱴᱷᱮᱡ ᱜᱟᱛᱮ ᱢᱮᱱᱟᱜ ᱠᱤᱱᱟᱹ, ᱚᱱᱟ ᱯᱮ ᱧᱮᱞ ᱧᱟᱢ ᱠᱮᱫᱟ᱾ ᱜᱟᱛᱮ ᱫᱚ ᱚᱱᱮ ᱜᱟᱛᱮ ᱫᱚ ᱵᱟᱯᱮ ᱧᱮᱞ ᱧᱟᱢ ᱛᱟᱭ, ᱛᱷᱚᱲᱤ ᱱᱟᱥᱮ ᱡᱳᱨ ᱠᱮᱫᱟ, ᱱᱟᱥᱮ ᱜᱟᱛᱮᱜ ᱠᱟᱱᱟᱭ, ᱚᱱᱟ ᱵᱟᱯᱮ ᱧᱮᱞ ᱧᱟᱢ ᱠᱮᱫᱟ᱾ ᱛᱚ ᱠᱩᱲᱤ ᱜᱚᱡᱚᱜ ᱠᱟᱱᱟ ᱛᱚᱵᱮ ᱯᱮ ᱧᱮᱞ ᱧᱟᱢ ᱮᱫᱟ, ᱱᱩᱭ ᱨᱮᱱ ᱜᱤᱫᱽᱨᱟᱹ ᱢᱮᱱᱟᱜ ᱠᱚ ᱛᱟᱭᱟ᱾ ᱱᱩᱠᱩ, ᱟᱪᱪᱷᱟ, ᱱᱩᱭ, ᱟᱪᱪᱷᱟ, ᱞᱚᱵᱚ ᱦᱟᱸᱥᱫᱟ ᱨᱮᱱ ᱫᱩᱥᱢᱚᱱ ᱢᱟ ᱟᱭᱢᱟ ᱠᱚ ᱛᱟᱦᱮᱸ ᱠᱟᱱ, ᱟᱭᱢᱟ ᱰᱷᱮᱨ ᱵᱞᱚᱜᱟᱨ ᱠᱚ ᱛᱟᱦᱮᱸ ᱠᱟᱱ, ᱵᱞᱚᱜᱟᱨ ᱥᱚᱝᱜᱮ ᱠᱟᱱ, ᱱᱩᱠᱩ ᱨᱳᱥᱴ ᱠᱚ ᱢᱮᱱᱟᱜ ᱠᱚ᱾ ᱞᱟᱦᱟᱛᱮ ᱢᱤᱫᱴᱮᱱ ᱵᱷᱤᱰᱤᱭᱳ ᱪᱟᱞᱟᱜ ᱠᱟᱱ ᱛᱟᱦᱮᱸ ᱠᱟᱱᱟ ᱵᱚᱞᱮ, ᱱᱩᱭ ᱞᱚᱵᱚ ᱦᱟᱸᱥᱫᱟ ᱨᱮᱱᱟᱜ, ᱟᱨ ᱞᱚᱵᱚ ᱦᱟᱸᱥᱫᱟ ᱨᱮᱱᱟᱜ ᱟᱹᱰᱤ ᱠᱚ ᱨᱳᱥᱴᱮ ᱠᱟᱱ ᱛᱟᱦᱮᱸᱫ, ᱟᱭᱢᱟ ᱦᱚᱲ ᱠᱚ ᱟᱹᱰᱤ ᱠᱚ ᱨᱳᱥᱴᱮ ᱠᱟᱱ ᱛᱟᱦᱮᱸᱫ᱾ ᱩᱱᱠᱩ ᱠᱚ ᱤᱭᱩᱴᱩᱵᱽ ᱨᱮ ᱚᱠᱟᱭᱮᱱᱟ ᱠᱚ? ᱞᱟᱦᱟ ᱛᱮᱱᱟᱜ ᱡᱮ ᱩᱱᱤ ᱵᱟᱹᱦᱩ ᱠᱟᱱ ᱛᱟᱦᱮᱸᱫ ᱛᱟᱭ ᱜᱮ, ᱚᱱᱟ ᱵᱷᱤᱰᱤᱭᱳ ᱡᱮ ᱵᱟᱯᱮ ᱧᱟᱢᱮᱫ ᱛᱟᱦᱮᱸᱫ᱾ ᱪᱮᱫᱟᱜ ᱪᱚ ᱢᱤᱫᱴᱮᱡ ᱟᱛᱳ ᱨᱮᱫᱚ ᱢᱤᱫᱴᱮᱡ ᱚᱲᱟᱜ ᱫᱚ ᱵᱟᱝ ᱛᱟᱦᱮᱱ ᱠᱟᱱᱟ, ᱠᱚᱢ ᱥᱮ ᱠᱚᱢ 50ᱴᱤ ᱚᱲᱟᱜ ᱛᱟᱦᱮᱱ ᱠᱟᱱᱟ᱾ 50ᱴᱤ ᱚᱲᱟᱜ ᱨᱮ ᱦᱟᱱᱟᱴᱟᱜ ᱚᱲᱟᱜ ᱥᱮ ᱦᱟᱱᱟᱴᱟᱜ ᱟᱛᱳ ᱨᱮ ᱥᱮ ᱱᱤᱭᱟᱹᱴᱟᱜ ᱟᱛᱳ ᱨᱮ ᱢᱤᱫᱴᱮᱡ ᱨᱤᱥᱛᱟ ᱛᱟᱦᱮᱱ ᱠᱟᱱ ᱜᱮᱭᱟ᱾ ᱩᱱᱠᱩ ᱠᱚ ᱵᱟᱲᱟᱭᱮᱫ ᱠᱟᱱ ᱜᱮᱭᱟ ᱥᱮ ᱱᱩᱭ ᱫᱚ ᱞᱚᱵᱚ ᱦᱟᱸᱥᱫᱟ ᱫᱚ ᱪᱮᱫ ᱞᱮᱠᱟᱱ ᱦᱚᱲ ᱠᱟᱱᱟᱭ᱾ ᱟᱰᱮ ᱯᱟᱥᱮ ᱯᱩᱨᱟᱹ ᱠᱚ ᱵᱟᱲᱟᱭ ᱜᱮᱭᱟ᱾ ᱟᱭᱥᱮ ᱫᱚ ᱵᱟᱝ, ᱢᱟᱱ ᱞᱤᱭᱟ ᱡᱮ ᱤᱧ ᱢᱤᱱᱟᱹᱧᱟ, ᱤᱧ ᱵᱟᱨᱮᱛᱮ ᱠᱩᱪᱷᱩ ᱟᱰᱮ ᱯᱟᱥᱮ ᱠᱚ ᱵᱟᱲᱟᱭ ᱜᱮᱭᱟ, ᱤᱧᱟᱹᱜ ᱡᱮᱞᱟ ᱨᱮᱱ ᱦᱚᱲ ᱠᱚ ᱵᱟᱲᱟᱭ ᱜᱮᱭᱟ᱾ ᱪᱮᱫᱟᱜ ᱯᱷᱮᱢᱟᱥ ᱦᱚᱲ ᱠᱟᱹᱱᱟᱹᱧ ᱵᱷᱟᱭ, ᱟᱨ ᱱᱩᱭ ᱢᱟ ᱯᱷᱮᱢᱟᱥ ᱦᱚᱲᱮ ᱛᱟᱦᱮᱸ ᱠᱟᱱ, ᱞᱚᱵᱚ ᱦᱟᱸᱥᱫᱟ ᱢᱟ ᱯᱷᱮᱢᱟᱥ ᱦᱚᱲᱮ ᱛᱟᱦᱮᱸ ᱠᱟᱱ᱾ ᱟᱨ ᱪᱤᱠᱟᱛᱮ ᱱᱩᱠᱩ ᱤᱭᱩᱴᱩᱵᱟᱨ ᱫᱚ ᱵᱟᱠᱚ ᱧᱮᱞ ᱧᱟᱢ ᱞᱮᱫᱟ? ᱱᱩᱭ ᱫᱚ ᱵᱟᱹᱦᱩ ᱠᱟᱣᱱᱟᱭ, ᱞᱟᱦᱟᱛᱮ ᱵᱟᱹᱦᱩ ᱠᱟᱣᱱᱟ ᱛᱟᱦᱮᱸᱱᱟ, ᱚᱱᱟ ᱵᱟᱠᱚ ᱧᱮᱞ ᱧᱟᱢᱮᱫ ᱛᱟᱦᱮᱸᱱᱟ᱾ ᱡᱚᱵᱮ ᱜᱚᱡᱚᱜ ᱠᱟᱱᱟ ᱛᱚᱵᱮ ᱩᱱᱠᱩ ᱤᱭᱩᱴᱩᱵᱟᱨ ᱦᱚᱸᱠᱚ ᱧᱮᱞ ᱧᱟᱢ ᱮᱫᱟ ᱱᱩᱭ ᱫᱚ ᱵᱟᱹᱦᱩ ᱠᱟᱣᱱᱟ᱾ ᱟᱨᱮ ᱵᱩᱡᱷᱟᱹᱜ ᱠᱟᱱᱟ ᱵᱷᱟᱭ, ᱱᱩᱭ ᱵᱟᱹᱦᱩ ᱠᱟᱣᱱᱟ ᱥᱮ ᱰᱟᱺᱜᱩᱣᱟᱹ ᱜᱮᱭᱟ ᱥᱮ ᱵᱟᱹᱦᱩ ᱠᱟᱣᱱᱟ, ᱡᱚᱛᱚ ᱵᱩᱡᱷᱟᱹᱜᱼᱟ᱾ ᱟᱨ ᱡᱚᱛᱚ ᱟᱢ ᱵᱟᱰᱟᱭᱟ᱾ ᱢᱟᱱ ᱞᱤᱭᱟ ᱡᱮ ᱩᱱᱤ ᱵᱟᱭ ᱫᱚᱦᱚᱭᱮᱫᱮᱭᱟ, ᱚᱱᱟ ᱢᱟ ᱩᱱᱤ ᱚᱱᱠᱟ ᱢᱟ ᱟᱪᱟᱣ ᱠᱟᱛᱮ ᱯᱷᱮᱞᱟᱣ ᱜᱚᱫ ᱠᱚ᱾ ᱟᱨ ᱛᱮ ᱯᱷᱟᱹᱞᱩᱱ ᱢᱮᱱᱟ, ᱟᱡ ᱵᱟᱹᱦᱩ ᱵᱟᱭ ᱫᱚᱦᱚᱭᱮᱫᱮ, ᱱᱩᱠᱩ ᱫᱤᱥᱚᱢ ᱫᱩᱱᱤᱭᱟᱹ ᱫᱟᱬᱟᱱ ᱠᱟᱱ, ᱱᱤᱝᱠᱟᱱᱟᱜ ᱠᱟᱛᱷᱟ ᱦᱩᱭ ᱠᱚᱜᱼᱟ, ᱨᱟᱠᱟᱵ ᱠᱚᱜᱼᱟ᱾ ᱱᱤᱝᱠᱟᱱᱟᱜ ᱠᱟᱛᱷᱟ ᱪᱮᱫ ᱜᱮ ᱵᱟᱝ ᱨᱟᱠᱟᱵ ᱟᱠᱟᱱᱟ᱾ ᱥᱟᱹᱦᱤ ᱥᱟᱹᱦᱤ ᱠᱟᱛᱷᱟ ᱫᱚ ᱤᱧ ᱫᱚ ᱱᱚᱰᱮ ᱚᱠᱚᱭ ᱜᱟᱹᱞᱛᱤ ᱧᱟᱢᱚᱜ ᱠᱟᱱᱟ, ᱚᱠᱚᱭ ᱩᱱᱠᱩ ᱵᱟᱹᱦᱩ ᱠᱩᱲᱤ ᱡᱮ ᱫᱚᱦᱚ ᱠᱟᱫᱮ ᱛᱟᱦᱮᱸᱜᱼᱟ, ᱩᱱᱠᱩ ᱨᱮᱱ ᱥᱮ ᱩᱱᱤ, ᱩᱱᱠᱩ ᱨᱮᱱ ᱯᱚᱨᱤᱵᱟᱨ, ᱟᱜᱟᱨ ᱩᱱᱤ ᱮᱴᱟᱜ ᱥᱮᱫ ᱮ ᱨᱚᱲᱮᱫ ᱠᱟᱱ ᱠᱷᱟᱱ, ᱤᱧ ᱨᱮᱱ ᱜᱟᱛᱮ ᱢᱮᱱᱟᱭ ᱛᱤᱧᱟᱹ, ᱤᱧ ᱫᱚᱦᱚᱭᱮᱭᱟ ᱦᱟᱸᱜ, ᱛᱚ ᱱᱩᱠᱩ ᱟᱣᱟᱡᱽ ᱩᱴᱷᱟᱹᱣ ᱛᱟᱦᱮᱸ ᱠᱟᱱ ᱛᱟᱠᱚᱣᱟ᱾ ᱠᱩᱲᱤ ᱥᱮᱫ ᱨᱮᱱ ᱟᱣᱟᱡᱽ ᱵᱟᱠᱚ ᱩᱴᱷᱟᱹᱣ ᱞᱮᱫ᱾ ᱟᱫᱚ ᱜᱟᱹᱞᱛᱤ ᱚᱠᱚᱭᱟᱜ ᱠᱟᱱᱟ? ᱠᱩᱲᱤ ᱥᱮᱫ ᱨᱮᱱᱟᱜ ᱛᱚ ᱜᱟᱹᱞᱛᱤ ᱠᱟᱱᱟ᱾ ᱟᱯᱮ ᱜᱩᱱᱟᱹᱱᱚᱜ ᱯᱮ, ᱡᱚᱵᱮ ᱜᱚᱡᱚᱜ ᱠᱟᱱᱟ ᱱᱩᱭ, ᱛᱚᱵᱮ ᱠᱚ ᱢᱮᱱᱫᱟ, "ᱦᱟᱭ ᱨᱮ ᱪᱟᱸᱫᱳ, ᱱᱩᱭ ᱛᱟᱞᱟ ᱨᱮᱱ ᱠᱩᱲᱤ, ᱱᱩᱭ ᱩᱱᱤ ᱨᱮᱱ ᱠᱩᱲᱤ ᱨᱮᱱ ᱠᱩᱲᱤ, ᱱᱩᱭ ᱨᱮᱱ ᱵᱟᱨᱭᱟ ᱵᱟᱹᱦᱩ᱾" ᱛᱚᱵᱮ ᱱᱩᱭ ᱥᱚᱞᱚᱢᱤ ᱢᱩᱨᱢᱩ ᱵᱟᱭ ᱜᱚᱡ ᱞᱮᱱᱠᱷᱟᱱ ᱛᱚᱵᱮ ᱵᱟᱠᱚ ᱛᱩᱫ ᱜᱚᱫ ᱛᱟᱭ ᱜᱮᱭᱟ ᱩᱱᱤ ᱜᱤᱫᱽᱨᱟᱹ? ᱠᱟᱹᱦᱤ ᱱᱟ ᱠᱟᱹᱦᱤ ᱫᱚᱧ ᱢᱮᱱᱫᱟ, ᱩᱱᱠᱩᱣᱟᱜ ᱜᱟᱹᱞᱛᱤ ᱠᱟᱱᱟ᱾ ᱩᱱᱠᱩᱣᱟᱜ ᱪᱩᱯᱤ ᱜᱮ ᱱᱩᱭ ᱥᱚᱞᱚᱢᱤ ᱢᱩᱨᱢᱩ ᱠᱚ ᱜᱚᱡ ᱦᱚᱪᱚ ᱠᱮᱫᱮᱭᱟ, ᱨᱟᱹᱰᱷᱩ ᱠᱩᱲᱤ ᱠᱚ ᱜᱚᱡ ᱦᱚᱪᱚ ᱠᱮᱫᱮᱭᱟ᱾ ᱪᱮᱫᱟᱜ ᱯᱮ ᱛᱷᱤᱨ ᱯᱮ ᱛᱟᱦᱮᱸ ᱠᱟᱱᱟ? ᱟᱯᱮ ᱵᱟᱯᱮ ᱛᱷᱤᱨ ᱯᱮ ᱵᱟᱯᱮ ᱛᱟᱦᱮᱸ ᱞᱮᱱ ᱠᱷᱟᱡ, ᱯᱮ ᱨᱚᱲ ᱞᱮᱠᱷᱟᱡ, ᱩᱱᱤ ᱠᱩᱲᱤ ᱫᱚ ᱵᱟᱭ ᱜᱚᱡ ᱠᱚᱜ ᱠᱮᱭᱟ᱾ ᱩᱱᱤ ᱢᱟ ᱥᱟᱹᱨᱤᱭᱟᱜ ᱢᱟ ᱨᱚᱲᱮᱫ ᱠᱟᱱ ᱥᱳᱥᱟᱞ ᱢᱤᱰᱤᱭᱟ ᱛᱟᱞᱟᱨᱮ, ᱤᱧ ᱫᱚᱦᱚᱭᱮᱭᱟᱹᱧ ᱦᱟᱸᱜ᱾ ᱟᱯᱮᱭᱟᱜ ᱡᱮ ᱪᱩᱯᱤ ᱠᱟᱱᱟ, ᱪᱩᱯᱤ ᱠᱟᱨᱚᱱ ᱛᱮᱜᱮ ᱥᱚᱞᱚᱢᱤ ᱢᱩᱨᱢᱩ ᱫᱚᱭ ᱜᱚᱡ ᱮᱱᱟ, ᱨᱟᱭᱰᱟᱨ ᱠᱩᱲᱤ ᱫᱚᱭ ᱜᱚᱡ ᱮᱱᱟ, ᱵᱟᱠᱷᱟᱡ ᱵᱟᱭ ᱜᱚᱡ ᱠᱚᱜ ᱠᱮᱭᱟ᱾ ᱱᱤᱭᱟᱹ ᱠᱚ ᱠᱟᱛᱷᱟ ᱵᱩᱡᱷᱟᱹᱣ ᱡᱟᱹᱨᱩᱨᱤ ᱠᱟᱱᱟ᱾ ᱡᱟᱭᱦᱳᱠ, ᱪᱮᱫ ᱞᱮᱠᱟ ᱯᱮ ᱟᱹᱭᱠᱟᱹᱣ ᱠᱮᱫᱟ ᱤᱧᱟᱹᱜ ᱵᱤᱪᱟᱹᱨ? ᱟᱯᱮ ᱠᱚᱢᱮᱱᱴ ᱵᱚᱠᱥ ᱨᱮ ᱞᱟᱹᱭ ᱯᱮ, ᱥᱟᱹᱦᱤ ᱟᱨ ᱜᱟᱞᱟᱛ ᱠᱟᱛᱷᱟ ᱛᱩᱞᱟᱹᱭ ᱯᱮ, ᱛᱚᱵᱮ ᱟᱱᱮᱡ ᱡᱟᱦᱟᱱᱟᱜ ᱠᱚᱢᱮᱱᱴ ᱯᱮ᱾ ᱢᱟ ᱛᱚᱵᱮ, ᱧᱟᱯᱟᱢᱚᱜᱼᱟ ᱮᱴᱟᱜ ᱵᱷᱤᱰᱤᱭᱳ ᱨᱮ᱾ ᱥᱟᱱᱟᱢ